30,000 ᱦᱚᱲ ᱠᱚ ᱡᱟᱨᱣᱟᱭᱮᱱᱟ ᱱᱚᱰᱮ ᱵᱷᱚᱜᱽᱱᱟᱰᱤ ᱨᱮ᱾ ᱚᱱᱟ 30,000 ᱦᱚᱲ ᱨᱮ ᱛᱟᱞᱟ ᱨᱮᱜᱮ ᱥᱤᱫᱚ ᱫᱚ ᱢᱤᱫᱴᱮᱱ ᱡᱚᱛᱚ ᱦᱚᱲ ᱛᱮ ᱥᱤᱫᱚ ᱫᱚ ᱨᱟᱡᱟ ᱠᱚ ᱜᱷᱳᱥᱤᱛ ᱠᱮᱫᱮᱭᱟ᱾ ᱡᱮ ᱟᱵᱚ ᱫᱚ ᱱᱩᱭ ᱥᱤᱫᱚ ᱜᱮ, ᱥᱤᱫᱚᱣᱟᱜ ᱟᱹᱭᱩᱨ ᱛᱮᱵᱚᱱ ᱪᱟᱞᱟᱜᱼᱟ, ᱚᱱᱟ ᱤᱭᱟᱹᱛᱮ ᱥᱤᱫᱚ ᱫᱚ ᱨᱟᱡᱟ ᱵᱚᱱ ᱜᱷᱳᱥᱤᱛᱮᱭᱟ᱾ ᱥᱮ ᱨᱟᱡᱟ ᱠᱚ ᱚᱸᱰᱮ ᱠᱚ ᱜᱷᱳᱥᱤᱛ ᱠᱮᱫᱮᱭᱟ᱾ ᱥᱟᱶᱛᱮ ᱠᱟᱹᱱᱦᱩ ᱫᱚ ᱢᱚᱱᱛᱨᱤ, ᱤᱥᱠᱮ ᱵᱟᱫ ᱪᱟᱸᱫ ᱵᱷᱟᱭᱨᱳ ᱫᱚ ᱥᱮᱱᱟᱯᱟᱛᱤ ᱯᱨᱚᱥᱟᱥᱚᱱᱤᱠ ᱠᱚ ᱜᱷᱳᱥᱤᱛ ᱠᱮᱫ ᱠᱚᱣᱟ᱾ ᱫᱚ ᱥᱤᱫᱚ ᱠᱟᱹᱱᱦᱩᱣᱟᱜ ᱟᱹᱭᱩᱨ ᱛᱮᱜᱮ ᱥᱟᱱᱛᱟᱞ ᱦᱩᱞ ᱫᱚ ᱮᱦᱚᱵ ᱮᱱ ᱛᱟᱵᱚᱱᱟ᱾ ᱛᱚ ᱚᱱᱟ ᱤᱭᱟᱹᱛᱮ 30 ᱡᱩᱱ ᱫᱚ ᱥᱟᱦᱤᱫ ᱫᱤᱵᱚᱥ ᱫᱚ ᱵᱟᱝ ᱠᱟᱱ ᱛᱟᱵᱚᱱᱟ, ᱢᱤᱫᱴᱮᱱ ᱠᱨᱟᱱᱛᱤ ᱫᱤᱵᱚᱥ ᱠᱟᱱ ᱛᱟᱵᱚᱱᱟ᱾ ᱟᱵᱚ ᱦᱚᱲᱢᱚ ᱵᱷᱤᱛᱨᱤ ᱠᱷᱚᱱ ᱢᱤᱫᱴᱮᱱ ᱮᱫᱽᱨᱮ ᱩᱰᱩᱝᱟᱜ ᱫᱤᱱ ᱠᱟᱱ ᱛᱟᱵᱚᱱᱟ, ᱡᱟᱦᱟᱸ ᱟᱵᱚ ᱠᱚ ᱥᱳᱥᱚᱱᱮᱫ ᱵᱚᱱ ᱛᱟᱦᱮᱱ, ᱚᱱᱟ ᱠᱚ ᱫᱤᱱ ᱠᱟᱱ ᱛᱟᱵᱚᱱᱟ᱾ ᱠᱤ ᱡᱟᱦᱟᱸ ᱛᱤᱦᱤᱧ ᱫᱤᱱ ᱫᱚ ᱢᱤᱫᱴᱮᱱ ᱠᱟᱥᱟᱢ ᱠᱚ ᱦᱟᱛᱟᱣ ᱞᱮᱫᱟ, ᱵᱟᱝ ᱟᱵᱚ ᱥᱟᱞᱟᱜ ᱡᱟᱦᱟᱸ ᱥᱳᱥᱚᱱ, ᱚᱛᱛᱟᱪᱟᱨ, ᱠᱚᱪᱞᱚᱱ ᱦᱩᱭᱩᱜ ᱠᱟᱱ ᱛᱟᱦᱮᱱ, ᱛᱚ 30 ᱡᱩᱱ ᱫᱚ ᱩᱱ ᱦᱤᱞᱳᱜ ᱠᱚ ᱢᱤᱴᱤᱝ ᱠᱮᱫᱟ ᱠᱚ, ᱢᱤᱫᱴᱮᱱ ᱨᱚᱱᱱᱤᱛᱤ ᱠᱚ ᱵᱮᱱᱟᱣ ᱠᱮᱫᱟ ᱞᱟᱦᱟ ᱥᱮᱫ ᱪᱮᱫ ᱞᱮᱠᱟ ᱵᱚᱱ ᱞᱟᱹᱲᱦᱟᱹᱭᱟ᱾ ᱛᱚ ᱚᱱᱟ ᱤᱭᱟᱹᱛᱮ 30 ᱡᱩᱱ 1855 ᱫᱚ ᱠᱨᱟᱱᱛᱤ ᱫᱤᱵᱚᱥ ᱠᱟᱱ ᱛᱟᱵᱚᱱᱟ, ᱦᱩᱞ ᱫᱤᱵᱚᱥ ᱠᱟᱱ ᱛᱟᱵᱚᱱᱟ, ᱵᱤᱫᱽᱨᱳᱦ ᱫᱤᱵᱚᱥ ᱠᱟᱱ ᱛᱟᱵᱚᱱᱟ, ᱱᱚᱣᱟ ᱫᱚ ᱥᱟᱦᱤᱫ ᱫᱤᱵᱚᱥ ᱫᱚ ᱵᱟᱝ ᱠᱟᱱ ᱛᱟᱵᱚᱱᱟ᱾